ᱦᱮᱸ? ᱦᱮᱸ, ᱵᱚᱞᱮ ᱚᱱᱟᱜᱮ ᱱᱚᱰᱮ ᱫᱚ ᱥᱟᱱᱛᱷᱟᱞᱤ ᱨᱤᱛᱤ ᱨᱮᱣᱟᱡᱽ ᱫᱚ ᱜᱤᱰᱤ ᱪᱤᱢᱟᱹᱲᱟ ᱫᱚ ᱱᱚᱜᱼᱚ ᱱᱚᱝᱠᱟ ᱞᱮ ᱜᱤᱰᱤ ᱪᱤᱢᱟᱹᱲᱟᱭᱟ ᱟᱹᱫᱤᱵᱟᱹᱥᱤ ᱥᱚᱢᱟᱡᱽ ᱨᱮᱭᱟᱜ ᱫᱚ᱾ ᱫᱟᱹᱣᱲᱟᱹ ᱛᱮᱠᱚ ᱦᱟᱱᱛᱮ ᱱᱟᱛᱮ ᱯᱮ ᱫᱚᱢ ᱭᱟ ᱢᱚᱬᱮ ᱫᱚᱢ ᱠᱚ ᱟᱹᱪᱩᱨᱟ᱾ ᱟᱨ ᱤᱱᱟᱹ ᱵᱟᱫᱽ ᱦᱩᱲᱩ, ᱢᱟᱱᱮ ᱦᱩᱲᱩ ᱟᱨ ᱤᱭᱟᱹ ᱛᱟᱦᱮᱱᱟ, ᱟᱫᱚ ᱤᱭᱟᱹ ᱫᱩᱵᱤ ᱜᱷᱟᱥ ᱛᱷᱚᱲᱟ ᱜᱟᱱ ᱠᱚ ᱫᱚᱦᱚᱣᱟᱜᱼᱟ᱾ ᱟᱨ ᱚᱱᱟ ᱫᱚᱠᱚ ᱪᱩᱢᱟᱹᱲᱟ ᱠᱚᱣᱟ᱾ ᱚᱱᱟ ᱫᱚ ᱥᱮᱫᱟᱭ ᱠᱷᱚᱱ ᱟᱹᱨᱤ ᱵᱚᱞᱮ ᱟᱥᱤᱨᱵᱟᱫᱽ ᱵᱚᱞᱮ ᱠᱚ ᱩᱱᱠᱤᱱ ᱫᱚᱠᱚ ᱱᱟᱣᱟ ᱵᱟᱹᱦᱩ ᱡᱟᱶᱟᱭ ᱩᱱᱠᱤᱱ ᱠᱚ ᱟᱥᱤᱨᱵᱟᱫᱽ ᱠᱚ ᱮᱢᱟᱣᱠᱤᱱ ᱠᱟᱱᱟ, ᱵᱚᱞᱮ ᱫᱮᱵᱤ ᱫᱮᱵᱛᱟ ᱴᱷᱮᱱ ᱠᱷᱚᱱ ᱩᱱᱠᱩ ᱟᱥᱤᱨᱵᱟᱫᱽ ᱩᱱᱠᱤᱱ ᱠᱚ ᱠᱚᱭ ᱜᱚᱲᱚ ᱟᱹᱠᱤᱱ ᱠᱟᱱᱟ, ᱡᱮᱢᱚᱱ ᱱᱩᱠᱤᱱᱟᱜ ᱢᱚᱡᱽ ᱛᱮ ᱵᱚᱞᱮ ᱡᱤᱱᱫᱜᱤ ᱵᱤᱛᱟᱹᱜ ᱛᱟᱹᱠᱤᱱ ᱟᱨ ᱢᱚᱡᱽ ᱛᱮᱠᱤᱱ ᱟᱹᱠᱤᱱᱟᱜ ᱜᱷᱟᱨᱚᱸᱡᱽ ᱠᱤᱱ ᱵᱟᱥᱟᱣ, ᱢᱤᱫ ᱜᱷᱟᱨᱚᱸᱡᱽ ᱨᱮ ᱢᱤᱫ ᱢᱟᱹᱪᱤ ᱢᱤᱫ ᱤᱭᱟᱹ ᱦᱚᱲ ᱵᱚᱞᱮ ᱩᱱᱠᱤᱱ ᱫᱚ ᱢᱤᱫ ᱮᱠ ᱥᱩᱛᱨᱚ ᱨᱮ ᱩᱱᱠᱤᱱ ᱫᱚ ᱵᱚᱞᱮ ᱢᱤᱫᱴᱮᱡ ᱥᱩᱛᱟᱹᱢ ᱛᱮᱵᱚᱱ ᱛᱚᱞᱮᱫ ᱠᱤᱱᱟ᱾ ᱟᱫᱚ ᱚᱱᱟ ᱤᱭᱟᱹᱛᱮ ᱯᱨᱟᱣᱫᱷᱟᱱ ᱦᱮᱱᱟᱜᱼᱟ ᱵᱚᱞᱮ ᱱᱟᱣᱟ ᱵᱟᱹᱦᱩ ᱟᱨ ᱱᱟᱣᱟ ᱡᱟᱶᱟᱭ ᱫᱚ ᱵᱟᱱᱟᱨ ᱦᱚᱲᱟᱜ ᱚᱱᱟ ᱚᱠᱟ ᱫᱚ ᱥᱟᱥᱟᱝ ᱠᱤᱪᱨᱤᱡ ᱠᱟᱱᱟ, ᱚᱱᱟ ᱠᱚ ᱛᱚᱞ ᱢᱤᱞᱟᱹᱣ ᱠᱟᱛᱟ ᱠᱤᱱ ᱠᱟᱱᱟ᱾ ᱟᱨ ᱚᱱᱟ ᱨᱮᱭᱟᱜ ᱢᱟᱱᱮ ᱫᱚ ᱱᱚᱣᱟ ᱦᱩᱭᱱᱟ ᱵᱚᱞᱮ ᱩᱱᱠᱤᱱ ᱫᱚᱠᱚ ᱛᱚᱞ ᱢᱤᱫ ᱴᱷᱮᱡ ᱨᱮᱭᱟᱜ ᱢᱟᱱᱮ ᱫᱚ ᱮᱠᱫᱚᱢ ᱩᱱᱠᱤᱱ ᱫᱚ ᱢᱤᱫ ᱡᱩᱨᱤ ᱠᱤᱱ ᱦᱩᱭᱱᱟ, ᱢᱤᱫ ᱵᱚᱞᱮ ᱢᱤᱫ ᱟᱝᱥ ᱠᱤᱱ ᱦᱩᱭᱱᱟ ᱵᱚᱞᱮ᱾ ᱵᱚᱞᱮ ᱢᱤᱫᱴᱮᱡ ᱦᱚᱲᱢᱚ ᱨᱮᱭᱟᱜ ᱪᱮᱫ ᱞᱮᱠᱟ ᱵᱟᱱᱟᱨ ᱛᱤ ᱛᱟᱦᱮᱱ ᱠᱟᱱᱟ, ᱫᱟᱭᱟ ᱟᱨ ᱵᱟᱭᱟ, ᱵᱚᱞᱮ ᱞᱮᱸᱜᱟ ᱛᱤ ᱟᱨ ᱡᱚᱡᱚᱢ ᱛᱤ, ᱩᱱᱠᱤᱱ ᱫᱚ ᱚᱱᱠᱟ ᱜᱮ ᱟᱹᱰᱤ ᱥᱚᱦᱚᱵᱷᱟᱜᱤᱛᱟ ᱫᱚᱦᱚ ᱦᱩᱭᱩᱜ ᱠᱟᱱᱟ᱾ ᱟᱫᱚ ᱚᱱᱟ ᱫᱚ ᱦᱚᱲ ᱥᱚᱢᱟᱡᱽ ᱨᱮ ᱟᱹᱰᱤ ᱞᱟᱹᱴᱩ ᱯᱚᱨᱚᱢᱯᱚᱨᱟ ᱠᱟᱱᱟ᱾ ᱟᱫᱚ ᱱᱚᱣᱟ ᱯᱚᱨᱚᱢᱯᱚᱨᱟ ᱫᱚ ᱱᱚᱜᱼᱚᱭ ᱪᱟᱞᱟᱜ ᱨᱮᱜᱮ ᱢᱮᱱᱟᱜᱼᱟ᱾ ᱟᱫᱚ ᱫᱚᱥᱟᱨ ᱜᱚᱜᱚ ᱟᱨᱦᱚᱸᱭ ᱜᱤᱰᱤ ᱪᱤᱢᱟᱹᱲᱟᱭᱮᱫᱟ, ᱚᱱᱮ ᱚᱱᱠᱟ᱾ ᱟᱫᱚ ᱟᱨᱦᱚᱸ ᱩᱱᱤ ᱦᱚᱸ ᱜᱤᱰᱤ ᱪᱤᱢᱟᱹᱲᱟ ᱧᱮᱞ ᱛᱟᱭ ᱯᱮ, ᱚᱱᱮ ᱚᱱᱠᱟ ᱠᱚ ᱜᱤᱰᱤ ᱪᱤᱢᱟᱹᱲᱟ, ᱦᱩᱲᱩ ᱟᱨ ᱚᱱᱟ ᱫᱩᱵᱤ ᱜᱷᱟᱥ ᱢᱮᱥᱟᱞ ᱛᱮ ᱦᱟᱱᱛᱮ ᱱᱟᱛᱮ ᱵᱟᱨ ᱫᱚᱢ ᱭᱟ ᱯᱮ ᱫᱚᱢ ᱭᱟ ᱢᱚᱬᱮ ᱫᱚᱢ ᱠᱚ ᱦᱟᱱᱛᱮ ᱱᱟᱛᱮ ᱠᱚ ᱵᱟᱱᱟᱨ ᱥᱮᱫ ᱠᱚ ᱱᱚᱝᱠᱟ ᱠᱚ ᱪᱟᱯᱟᱫ ᱟᱹᱪᱩᱨᱟ᱾ ᱟᱫᱚ ᱱᱩᱠᱩ ᱫᱚ ᱵᱟᱹᱨᱭᱟᱹᱛ ᱵᱟᱵᱟ ᱥᱮ ᱱᱟᱣᱟ ᱡᱟᱶᱟᱭ ᱠᱚᱫᱚ ᱱᱩᱠᱩ ᱫᱚ ᱜᱟᱝᱴᱟ ᱨᱮᱱ ᱠᱟᱱᱟ ᱠᱚ, ᱜᱚᱰᱨᱟ ᱡᱮᱞᱟ ᱨᱮᱭᱟᱜ ᱮᱠᱫᱚᱢ ᱜᱚᱰᱨᱟ ᱵᱟᱡᱟᱨ ᱠᱟᱱ ᱜᱮᱭᱟ, ᱵᱟᱡᱟᱨ ᱜᱮ ᱜᱟᱝᱴᱟ ᱫᱚ ᱠᱟᱱᱟ, ᱜᱟᱝᱴᱟ ᱠᱷᱩᱨᱫᱽ ᱠᱚ ᱢᱮᱛᱟᱜ ᱠᱟᱱᱟ, ᱚᱸᱰᱮᱱ ᱠᱚ ᱠᱟᱱᱟ ᱠᱚ᱾ ᱩᱱᱤ ᱫᱚᱭ ᱦᱩᱭᱱᱟ ᱡᱟᱶᱟᱭ ᱠᱚᱲᱟ, ᱩᱱᱤ ᱫᱚ ᱵᱟᱹᱦᱩ ᱠᱩᱲᱤ᱾ ᱚᱱᱟ ᱠᱷᱚᱡ ᱱᱚᱣᱟ ᱵᱚᱜᱚᱞ ᱨᱮᱱ ᱫᱚ ᱞᱩᱢᱛᱟ ᱠᱚ ᱛᱟᱦᱮᱱ ᱠᱟᱱᱟ ᱠᱚᱲᱟ ᱥᱮᱫ ᱠᱷᱚᱡ, ᱠᱩᱲᱤ ᱥᱮᱫ ᱠᱷᱚᱡ ᱦᱚᱸ ᱞᱩᱢᱛᱤ ᱠᱚ ᱛᱟᱦᱮᱱ ᱠᱟᱱᱟ, ᱞᱩᱢᱛᱤ ᱠᱩᱲᱤ᱾ ᱟᱨ ᱱᱚᱣᱟ ᱵᱚᱜᱚᱞ ᱨᱮᱫᱚ ᱠᱚᱲᱟ ᱥᱮᱫ ᱨᱮᱱ ᱵᱟᱵᱽᱲᱮ ᱛᱟᱦᱮᱱᱟ, ᱵᱟᱵᱽᱲᱮ ᱠᱚ ᱛᱟᱦᱮᱱᱟ, ᱱᱚᱜᱼᱚ ᱱᱚᱝᱠᱟ ᱠᱚ ᱛᱟᱦᱮᱱ ᱠᱟᱱᱟ᱾ ᱟᱫᱚ ᱱᱚᱜᱼᱚ ᱱᱚᱝᱠᱟ ᱧᱮᱞ ᱛᱟᱵᱚᱱ ᱯᱮ, ᱱᱚᱣᱟ ᱫᱚ ᱟᱞᱮ ᱦᱚᱲ ᱥᱚᱢᱟᱡᱽ ᱨᱮ ᱟᱹᱰᱤ ᱞᱟᱹᱴᱩ ᱯᱟᱨᱚᱢᱯᱚᱨᱤᱠ ᱠᱟᱱᱟ᱾ ᱥᱮᱫᱟᱭ ᱠᱷᱚᱡ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱱᱚᱣᱟ ᱫᱚ ᱱᱚᱣᱟ ᱟᱹᱨᱤᱪᱟᱹᱞᱤ ᱫᱚ ᱦᱮᱡ ᱥᱮᱱ ᱟᱹᱜᱩ ᱠᱟᱱᱟ ᱟᱨ ᱚᱱᱟᱜᱮ ᱱᱮᱛᱟᱨ ᱡᱟᱵᱟᱨ ᱨᱮᱱ ᱦᱚᱲ ᱞᱮ ᱯᱟᱸᱡᱟ ᱟᱠᱟᱫᱟ᱾ ᱟᱨ ᱱᱚᱜᱼᱚ ᱱᱚᱝᱠᱟ ᱜᱤᱫᱤ ᱪᱩᱢᱟᱹᱲᱟ ᱫᱚ ᱱᱚᱜᱼᱚᱭ ᱦᱩᱭ ᱪᱟᱞᱟᱜ ᱠᱟᱱᱟ᱾ ᱱᱚᱣᱟ ᱫᱚ ᱜᱤᱫᱤ ᱪᱩᱢᱟᱹᱲᱟ ᱨᱮᱭᱟᱜ ᱢᱤᱫᱴᱮᱱ ᱡᱷᱟᱸᱠᱤ ᱠᱟᱱᱟ, ᱜᱤᱫᱤ ᱪᱩᱢᱟᱹᱲᱟ ᱨᱮᱭᱟᱜ ᱱᱚᱜᱼᱚ ᱱᱚᱝᱠᱟ᱾ ᱟᱨ ᱱᱩᱭ ᱫᱚᱭ ᱵᱟᱵᱽᱲᱮ ᱠᱟᱱ ᱛᱟᱵᱚᱱᱟ᱾ ᱥᱮᱫᱟᱭ ᱫᱚ ᱫᱤᱠᱩ ᱫᱚ ᱵᱟᱵᱽᱲᱮ ᱴᱷᱮᱱ ᱠᱚ ᱤᱭᱟᱹ ᱦᱚᱪᱚᱭᱟ, ᱟᱫᱚ ᱦᱚᱲ ᱜᱮ ᱛᱮᱧᱟᱭᱟ ᱥᱟᱹᱜᱟᱹᱭᱟ, ᱠᱩᱢᱟᱹᱝ ᱥᱟᱹᱜᱟᱹᱭ ᱦᱚᱲ ᱜᱮ ᱦᱚᱲ ᱥᱚᱢᱟᱡᱽ ᱨᱮᱫᱚ ᱵᱟᱵᱽᱲᱮ ᱨᱮᱭᱟᱜ ᱵᱷᱩᱢᱤᱠᱟ ᱠᱚ ᱟᱫᱟᱭᱮᱫᱟ᱾ ᱟᱨ ᱫᱤᱠᱩ ᱡᱟᱹᱛ ᱫᱚ ᱮᱱᱛᱮᱫ ᱵᱟᱵᱽᱲᱮ ᱞᱟᱹᱜᱤᱫ ᱫᱚ ᱮᱴᱟᱜ ᱠᱚ ᱵᱟᱵᱽᱲᱮ ᱠᱚᱣᱟ᱾ ᱟᱞᱮ ᱦᱚᱲ ᱥᱚᱢᱟᱡᱽ ᱨᱮᱫᱚ ᱱᱚᱣᱟ ᱫᱚ ᱵᱟᱵᱽᱲᱮ ᱫᱚ ᱮᱠᱫᱚᱢ ᱛᱮᱧᱟᱝ ᱦᱚᱲ ᱠᱚ ᱵᱟᱵᱽᱲᱮᱜᱼᱟ, ᱩᱱᱤ ᱨᱮᱱ ᱵᱚᱞᱮ ᱩᱱᱤ ᱦᱟᱱᱛᱮ ᱦᱚᱸ ᱠᱚᱲᱟ ᱥᱮᱫ ᱨᱮᱱ ᱫᱚ ᱚᱠᱚᱭᱴᱟᱜ ᱠᱟᱱᱟ, ᱩᱱᱤ ᱨᱮᱱ ᱟᱡ ᱛᱮᱧᱟᱝ ᱮ ᱵᱟᱵᱽᱲᱮᱜᱼᱟ, ᱥᱮ ᱛᱮᱧᱟᱝ ᱠᱚ ᱵᱟᱠᱚ ᱛᱟᱦᱮᱱ ᱠᱷᱟᱡ ᱫᱚ ᱠᱩᱢᱟᱹᱝ ᱮᱢᱟᱱ ᱠᱚᱦᱚᱸ ᱠᱚ ᱵᱟᱵᱽᱲᱮᱜ ᱜᱮᱭᱟ᱾ ᱟᱫᱚ ᱱᱚᱜᱼᱚ ᱱᱚᱝᱠᱟ ᱟᱞᱮ ᱥᱟᱱᱛᱟᱲ ᱥᱚᱢᱟᱡᱽ ᱨᱮᱭᱟᱜ ᱫᱚ ᱵᱟᱯᱞᱟ ᱨᱮᱭᱟᱜ ᱢᱤᱫᱴᱮᱱ ᱜᱚᱛᱤᱵᱤᱫᱷᱤ ᱠᱟᱱᱟ᱾ ᱟᱫᱚ ᱱᱚᱜᱼᱚᱭ ᱧᱮᱞ ᱛᱟᱵᱚᱱ ᱯᱮ, ᱯᱚᱨᱚᱢᱯᱚᱨᱟ ᱠᱟᱱᱟ, ᱜᱚᱛᱤᱵᱤᱫᱷᱤ ᱥᱮᱫᱟᱭ ᱠᱷᱚᱱ ᱵᱚᱞᱮ ᱦᱮᱡ ᱪᱟᱞᱟᱣ ᱤᱫᱤ ᱠᱟᱱᱟ᱾ ᱟᱫᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱜᱷᱟᱹᱴᱭᱟᱹᱨᱤ ᱟᱹᱛᱩ ᱨᱮ ᱛᱮᱦᱮᱧ ᱜᱤᱫᱤ ᱪᱩᱢᱟᱹᱲᱟ ᱵᱚᱱ ᱧᱮᱞ, ᱡᱚᱛᱚ ᱦᱚᱲ ᱛᱮᱵᱚᱱ ᱧᱮᱞ ᱥᱟᱸᱜᱮᱫᱟ᱾ ᱟᱨ ᱱᱚᱣᱟ ᱨᱮ ᱟᱰᱮ ᱯᱟᱥᱮ ᱨᱮᱱ ᱟᱹᱰᱤ ᱰᱷᱮᱨ ᱜᱚᱜᱚ ᱛᱟᱠᱚ ᱠᱚ, ᱜᱤᱫᱽᱨᱟᱹ ᱯᱤᱫᱽᱨᱟᱹ ᱠᱚ ᱡᱚᱛᱚ ᱠᱚ ᱦᱮᱡ ᱠᱟᱱᱟ, ᱟᱭᱢᱟ ᱞᱮᱠᱟ ᱰᱷᱮᱨ ᱥᱮ ᱰᱷᱮᱨ ᱦᱚᱲ ᱢᱮᱱᱟᱜ ᱠᱚᱣᱟ᱾ ᱟᱨ ᱜᱤᱫᱤ ᱪᱩᱢᱟᱹᱲᱟ ᱠᱟᱛᱮ ᱫᱟᱠᱟ ᱠᱚ ᱡᱚᱢ ᱮᱫᱟ, ᱤᱥᱠᱮ ᱵᱟᱫᱽ ᱫᱚ ᱮᱱᱮᱡ ᱦᱚᱸ ᱦᱩᱭᱩᱜᱼᱟ᱾ ᱟᱫᱚ ᱱᱚᱜᱼᱚ ᱱᱚᱛᱮ ᱫᱚ ᱱᱚᱜᱼᱚ ᱱᱚᱝᱠᱟ᱾ ᱟᱯᱮ ᱦᱚᱸ ᱢᱚᱡᱽ ᱛᱮ ᱠᱚᱭᱚᱜ ᱠᱟᱜ ᱯᱮ, ᱨᱟᱠᱟᱵ ᱠᱟᱱᱟ ᱯᱮ᱾ ᱟᱫᱚ ᱱᱚᱜᱼᱚᱭ᱾ ᱥᱟᱫᱟ ᱟᱝᱨᱚᱵ ᱵᱟᱞᱟ ᱫᱚ ᱩᱱᱤ ᱫᱚ ᱵᱟᱵᱽᱲᱮ ᱠᱟᱱᱟᱭ, ᱟᱨ ᱩᱱᱤ ᱠᱷᱚᱱ ᱵᱚᱜᱚᱞ ᱵᱟᱞᱟ ᱦᱚᱸ ᱥᱚᱦᱭᱳᱜᱤ ᱠᱟᱱᱟ ᱵᱟᱵᱽᱲᱮ ᱨᱮᱱ᱾ ᱱᱩᱭ ᱟᱨᱟᱜ ᱢᱟᱪᱷᱟ ᱰᱨᱮᱥ ᱨᱮᱱ ᱵᱚᱱ ᱧᱮᱞᱮ ᱠᱟᱱ, ᱱᱩᱭ ᱫᱚ ᱞᱩᱢᱛᱟ ᱠᱟᱱ ᱛᱟᱵᱚᱱᱟᱭ, ᱡᱟᱶᱟᱭ ᱠᱚᱲᱟ ᱨᱮᱱ ᱥᱚᱦᱭᱳᱜᱤ᱾ ᱟᱨ ᱱᱩᱭᱴᱟᱝ ᱫᱚ ᱡᱟᱶᱟᱭ ᱠᱚᱲᱟ ᱥᱟᱥᱟᱝ ᱤᱡ ᱫᱚ, ᱦᱟᱹᱱᱤ ᱦᱟᱱᱟ ᱟᱲᱮ ᱨᱮᱱ ᱥᱟᱥᱟᱝ ᱵᱟᱞᱟ ᱫᱚ, ᱩᱱᱠᱤᱱ ᱫᱚ ᱱᱟᱣᱟ ᱵᱟᱹᱦᱩ ᱠᱩᱲᱤ ᱜᱤᱫᱽᱨᱟᱹ ᱠᱟᱱᱟᱭ᱾ ᱟᱫᱚ ᱢᱤᱫ ᱫᱚᱢ ᱠᱚᱭᱚᱜ ᱛᱟᱵᱚᱱ ᱯᱮ, ᱵᱷᱤᱰᱤᱭᱳ ᱯᱷᱳᱴᱳᱭ ᱛᱟᱯᱮᱭᱟᱹᱧ᱾ ᱡᱚᱛᱚ ᱦᱚᱲ ᱠᱚᱭᱚᱜ ᱛᱟᱵᱚᱱ ᱯᱮ᱾ ᱵᱟᱹᱲᱦᱤ ᱧᱚᱜ ᱛᱮ ᱠᱚᱭᱚᱜ ᱪᱟᱵᱟ, ᱠᱚᱭᱚᱜ ᱠᱟᱱ, ᱠᱚᱭᱚᱜ ᱠᱚ ᱛᱟᱵᱚᱱ᱾ ᱢᱤᱫ ᱫᱚᱢ ᱡᱚᱛᱚ ᱦᱚᱲ ᱠᱚᱭᱚᱜ ᱛᱟᱵᱚᱱ ᱯᱮ᱾ ᱛᱷᱟᱢᱵᱱᱮᱞ ᱦᱟᱸᱜ ᱡᱚᱛᱚ ᱦᱚᱲ, ᱦᱮᱸ᱾ ᱛᱟᱭᱱᱚᱢ ᱯᱚᱠᱮᱴ ᱥᱩᱜ᱾ ᱠᱚᱭᱚᱜ ᱯᱮ ᱱᱚᱛᱮ᱾ ᱱᱚᱛᱮ ᱠᱚᱭᱚᱜ ᱠᱟᱜ ᱯᱮ ᱮᱠᱫᱚᱢ ᱱᱚᱜᱼᱚᱭ᱾ ᱟᱨ ᱯᱮ ᱧᱮᱞᱟ, ᱜᱟᱯᱟ ᱠᱷᱟᱡ ᱜᱮᱯᱮ ᱧᱮᱞᱟ ᱦᱟᱸᱜ ᱤᱭᱩᱴᱤᱭᱩᱵᱽ ᱨᱮ᱾ ᱦᱮᱸ᱾ ᱜᱟᱯᱟ ᱠᱷᱟᱡ ᱜᱮ ᱤᱭᱩᱴᱤᱭᱩᱵᱽ ᱨᱮ ᱧᱮᱞ ᱛᱟᱵᱚᱱ ᱯᱮ ᱮᱠᱫᱚᱢ ᱪᱮᱫ ᱞᱮᱠᱟ ᱟᱯᱮ ᱯᱮ ᱠᱚ ᱜᱤᱰᱤ ᱪᱩᱢᱟᱹᱲᱟᱭᱮᱫ ᱯᱮᱭᱟ᱾ ᱟᱪᱪᱷᱟ, ᱴᱷᱤᱠ᱾ ᱟᱨ ᱱᱚᱜᱼᱚᱭ ᱜᱚᱜᱚ ᱵᱟᱝ ᱴᱷᱤᱠ ᱦᱮᱸ, ᱟᱨ ᱱᱚᱜᱼᱚ ᱱᱚᱝᱠᱟ ᱜᱤᱰᱤ ᱪᱩᱢᱟᱹᱲᱟ ᱫᱚ ᱱᱩᱭ ᱫᱚ ᱵᱤᱴᱤ ᱜᱤᱫᱽᱨᱟᱹ ᱞᱮᱠᱟᱱᱤᱡ ᱠᱟᱱ ᱜᱮᱭᱟ᱾ ᱟᱫᱚ ᱱᱚᱜᱼᱚᱭ ᱟᱹᱰᱤ ᱜᱤᱰᱤ ᱪᱩᱢᱟᱹᱲᱟ ᱱᱚᱜᱼᱚ ᱱᱚᱝᱠᱟ᱾ ᱱᱚᱛᱮ, ᱱᱚᱛᱮ, ᱱᱚᱛᱮ ᱧᱚᱜ, ᱱᱚᱛᱮ ᱧᱚᱜ᱾ ᱫᱟᱱᱟᱝ ᱵᱤᱧ ᱯᱮ ᱮᱱᱛᱮᱫ, ᱚᱠᱟ ᱞᱮᱠᱟ? ᱱᱚᱸᱰᱮ ᱫᱚ ᱱᱟᱛᱮ ᱧᱚᱜᱚᱜ ᱢᱮ, ᱱᱟᱛᱮ ᱧᱚᱜᱚᱜ ᱢᱮ, ᱱᱟᱥᱮᱭᱟᱜ ᱦᱟᱱᱛᱮ ᱧᱚᱜᱚᱜ ᱢᱮ᱾ ᱵᱟᱠᱚ ᱢᱚᱡᱽ ᱠᱚ ᱨᱟᱠᱟᱵ ᱠᱟᱱᱟ᱾ ᱟᱯᱮ ᱜᱮᱯᱮ ᱧᱮᱞ ᱠᱚᱣᱟ ᱦᱟᱸᱜ᱾ ᱠᱷᱟᱡ ᱫᱚ ᱚᱠᱚᱭ ᱧᱮᱞ ᱠᱚᱣᱟ? ᱟᱯᱱᱟᱨ ᱜᱮ ᱧᱮᱞ ᱦᱩᱭᱩᱜᱼᱟ᱾ ᱦᱳᱭ, ᱜᱟᱯᱟ ᱤᱭᱩᱴᱤᱭᱩᱵᱽ ᱨᱮ ᱧᱮᱞ ᱛᱟᱵᱚᱱ ᱯᱮ᱾ ᱚᱠᱚᱭᱟᱜ ᱪᱮᱱᱮᱞ ᱧᱩᱛᱩᱢ? ᱢᱟᱹᱱᱩ ᱨᱟᱱ ᱜᱩᱨᱩ ᱜᱚᱰᱰᱟ᱾ ᱢᱟᱹᱱᱩ ᱨᱟᱱ? ᱢᱟᱹᱱᱩ ᱨᱟᱱ ᱜᱩᱨᱩ ᱜᱚᱰᱰᱟ᱾ ᱢᱟᱹᱱᱩ ᱨᱟᱱ ᱜᱩᱨᱩ ᱜᱚᱰᱰᱟ᱾ ᱱᱤᱛ ᱦᱚᱸ ᱧᱮᱞ ᱞᱮᱠᱷᱟᱱ ᱩᱰᱩᱝ ᱠᱟᱛᱮ᱾ ᱛᱚᱵᱮ ᱵᱤᱥᱣᱟᱹᱥ ᱮᱢ ᱠᱮᱣᱟ᱾ ᱥᱟᱵᱥᱠᱨᱟᱭᱤᱵ ᱞᱟᱹᱜᱤᱫ ᱛᱚᱵᱮ ᱦᱮᱸ, ᱦᱤᱡᱩᱜᱼᱟ᱾ ᱟᱫᱚ ᱧᱮᱞ ᱞᱮᱢ᱾ ᱱᱚᱜᱼᱚᱭ ᱟᱫᱚ ᱵᱚᱭᱦᱟ ᱢᱤᱥᱨᱟ ᱠᱚ ᱛᱤᱱᱟᱹᱜ ᱵᱚᱱ ᱧᱮᱞᱟ, ᱱᱚᱜᱼᱚ ᱱᱚᱝᱠᱟ ᱟᱞᱮ ᱥᱟᱱᱛᱟᱞ ᱥᱚᱢᱟᱡᱽ ᱨᱮᱭᱟᱜ ᱚᱱᱟ ᱯᱚᱨᱚᱢᱯᱚᱨᱟ ᱧᱮᱞ ᱛᱟᱵᱚᱱ ᱯᱮ, ᱛᱤᱱᱟᱹᱜ ᱢᱚᱡᱽ ᱢᱮᱱᱟᱜᱼᱟ ᱮᱠᱫᱚᱢ᱾ ᱵᱟᱯᱞᱟ ᱟᱹᱰᱤ ᱱᱚᱣᱟ ᱨᱮ ᱦᱩᱭᱩᱜ ᱠᱟᱱᱟ ᱱᱚᱜᱼᱚ ᱱᱚᱝᱠᱟ᱾ ᱧᱟᱢ ᱠᱮᱫᱟᱢ? ᱯᱷᱳᱴᱳ ᱠᱤᱫᱤᱧᱟ ᱯᱮ ᱦᱟᱯᱮ᱾ ᱱᱚᱜᱼᱚᱭ ᱟᱫᱚ ᱱᱤᱛᱚᱜ ᱫᱚ ᱱᱚᱜᱼᱚᱭ ᱠᱚ ᱮᱢᱟᱭ ᱠᱟᱱᱟ ᱜᱤᱯᱷᱴ ᱞᱮᱠᱟ ᱱᱟᱣᱟ ᱵᱟᱹᱦᱩ ᱜᱤᱫᱽᱨᱟᱹ᱾ ᱧᱮᱞ ᱠᱤᱱ ᱯᱮ᱾ ᱦᱟᱯᱳᱭ, ᱦᱟᱯᱳᱭ᱾ ᱟᱨᱮ, ᱯᱷᱳᱴᱳ ᱫᱚ ᱡᱚᱨᱩᱨᱤ ᱜᱮᱭᱟ᱾ ᱱᱚᱜᱼᱚᱭ ᱟᱫᱚ ᱵᱚᱭᱦᱟ ᱢᱤᱥᱨᱟ ᱠᱚ ᱧᱮᱞ ᱛᱟᱵᱚᱱ ᱯᱮ, ᱱᱚᱜᱼᱚᱭ ᱮᱠᱫᱚᱢ ᱜᱤᱰᱤ ᱪᱤᱢᱟᱹᱲᱟ ᱤᱭᱟᱹ ᱫᱚ ᱱᱚᱜᱼᱚ ᱱᱚᱝᱠᱟ ᱦᱚᱲ ᱥᱚᱢᱟᱡᱽ ᱨᱮᱭᱟᱜ ᱫᱚ ᱦᱩᱭᱩᱜ ᱠᱟᱱᱟ᱾ ᱟᱨ ᱫᱚᱥᱟᱨᱤᱡ ᱢᱟᱹᱭ ᱵᱤᱴᱤ ᱜᱤᱫᱽᱨᱟᱹ ᱚᱱᱟ ᱜᱤᱯᱷᱴ ᱮ ᱮᱢᱟᱭ ᱠᱟᱱᱟ, ᱵᱟᱹᱦᱩ ᱜᱤᱫᱽᱨᱟᱹ ᱮᱱᱛᱮᱫ, ᱵᱟᱹᱦᱩ ᱵᱤᱴᱤ ᱜᱤᱫᱽᱨᱟᱹ᱾ ᱟᱫᱚ ᱚᱱᱮ ᱵᱚᱱ ᱧᱮᱞ ᱠᱤᱱᱟᱹ, ᱚᱱᱮ ᱚᱱᱠᱟ ᱦᱩᱭᱩᱜ ᱠᱟᱱᱟ᱾ ᱟᱨ ᱟᱨᱦᱚᱸ ᱢᱤᱫᱴᱮᱱ ᱱᱟᱦᱟᱜ ᱦᱟᱱᱛᱮ ᱨᱮ ᱥᱟᱵ ᱠᱟᱫᱟ ᱵᱚᱜᱚᱞ ᱨᱮ ᱱᱟᱦᱟᱜ, ᱩᱱᱤ ᱦᱚᱸ ᱪᱮᱫ ᱪᱚ ᱦᱟᱸᱜ ᱜᱤᱯᱷᱴ ᱮ ᱮᱢᱟ ᱠᱟᱫᱮᱭᱟ, ᱜᱟᱛᱮ ᱠᱩᱲᱤ ᱠᱚ ᱮᱢᱟᱱ ᱠᱚ ᱠᱟᱱᱟ ᱠᱚ ᱱᱩᱠᱩ ᱠᱚᱫᱚ᱾ ᱟᱠᱚᱣᱟᱜ ᱠᱩᱥᱤᱛᱮ ᱪᱮᱫ ᱠᱚᱪᱚ ᱠᱚ ᱫᱚᱦᱚᱭᱮᱫᱟ ᱱᱩᱠᱩ ᱫᱚ᱾ ᱟᱨᱦᱚᱸ ᱚᱱᱮ ᱚᱱᱠᱟ ᱰᱚᱵᱚᱜ, ᱱᱚᱸᱰᱮ ᱫᱚ ᱜᱤᱯᱷᱴ ᱮᱢ ᱠᱟᱛᱮ ᱵᱟᱫ ᱚᱱᱮ ᱰᱚᱵᱚᱜ ᱡᱚᱦᱟᱨ ᱦᱩᱭᱩᱜ ᱠᱟᱱᱟ᱾ ᱦᱚᱲ ᱥᱚᱢᱟᱡᱽ ᱨᱮ ᱟᱹᱨᱤᱪᱟᱹᱞᱤ ᱫᱚ ᱱᱚᱜᱼᱚ ᱱᱚᱝᱠᱟ ᱠᱟᱱᱟ᱾ ᱟᱨᱦᱚᱸ ᱫᱚᱥᱟᱨ, ᱦᱟᱯᱳᱭ, ᱱᱚᱜᱼᱚ ᱱᱚᱝᱠᱟ ᱟᱨᱦᱚᱸ ᱫᱚᱥᱟᱨ ᱵᱤᱴᱤ ᱜᱤᱫᱽᱨᱟᱹ ᱟᱨᱦᱚᱸ, ᱩᱱᱤ ᱦᱚᱸ ᱜᱟᱛᱮ ᱠᱩᱲᱤ ᱜᱤᱫᱽᱨᱟᱹ ᱠᱟᱱ ᱛᱟᱭ ᱜᱮᱭᱟᱭ᱾ ᱟᱫᱚ ᱩᱱᱤ ᱦᱚᱸ ᱜᱤᱯᱷᱴ ᱮ ᱮᱢᱟᱭ ᱠᱟᱱᱟ ᱟᱨ ᱜᱤᱯᱷᱴ ᱮᱢ ᱥᱟᱞᱟᱜ ᱰᱚᱵᱚᱜ᱾ ᱰᱚᱵᱚᱜ ᱫᱚ ᱟᱞᱮ ᱥᱟᱱᱛᱟᱲ ᱥᱚᱢᱟᱡᱽ ᱨᱮ ᱫᱚ ᱟᱹᱰᱤ ᱞᱟᱹᱴᱩ ᱯᱚᱨᱚᱢᱯᱚᱨᱟ ᱠᱟᱱᱟ᱾ ᱫᱤᱠᱩ ᱡᱟᱹᱛ ᱫᱚ ᱡᱟᱦᱟᱸ ᱨᱮ ᱯᱮᱲᱟ ᱯᱨᱚᱵᱷᱩᱢ ᱪᱟᱞᱟᱜᱼᱟ, ᱵᱟᱭ ᱰᱚᱵᱚᱜ ᱟᱢᱟ, ᱯᱨᱟᱣᱫᱷᱟᱱ ᱵᱟᱹᱱᱩᱜᱼᱟ ᱩᱱᱠᱩᱣᱟᱜ ᱫᱚ᱾ ᱦᱚᱲ ᱥᱚᱢᱟᱡᱽ ᱨᱮᱫᱚ ᱵᱚᱞᱮ ᱰᱚᱵᱚᱜ ᱫᱚ ᱟᱹᱰᱤ ᱞᱟᱹᱴᱩ ᱯᱨᱟᱣᱫᱷᱟᱱ ᱠᱟᱱᱟ, ᱯᱚᱨᱚᱢᱯᱚᱨᱟ ᱠᱟᱱᱟ᱾ ᱟᱨ ᱰᱚᱵᱚᱜ ᱡᱚᱦᱟᱨ ᱫᱚ ᱟᱹᱰᱤ ᱢᱟᱱ ᱢᱟᱱᱚᱛ ᱨᱮᱭᱟᱜ ᱢᱤᱫᱴᱮᱱ ᱚᱱᱟ ᱫᱚ ᱯᱨᱚᱛᱤᱠ ᱮ ᱩᱫᱩᱜ ᱮᱫᱟ᱾ ᱟᱫᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱜᱤᱰᱤ ᱪᱩᱢᱟᱹᱲᱟ ᱨᱮᱭᱟᱜ ᱯᱚᱨᱤᱫᱨᱤᱥᱥᱚ ᱠᱟᱱᱟ᱾ ᱞᱟᱸᱫᱟᱭ ᱢᱮ, ᱞᱟᱸᱫᱟᱭ ᱢᱮ ᱛᱷᱚᱲᱟ, ᱛᱷᱚᱲᱟ᱾ ᱟᱨ ᱟᱭᱢᱟ ᱩᱥᱟᱹᱨᱟ ᱩᱥᱟᱹᱨᱟ ᱮᱠᱫᱚᱢ ᱜᱤᱯᱷᱴ ᱵᱟᱞᱟ ᱫᱚ ᱱᱚᱜᱼᱚᱭ ᱞᱮ ᱯᱷᱳᱴᱳᱭᱮᱫ ᱯᱮᱭᱟ, ᱵᱷᱤᱰᱤᱭᱳ ᱯᱮ ᱨᱟᱠᱟᱵᱼᱟ, ᱜᱟᱯᱟ ᱠᱷᱟᱡ ᱯᱮ ᱧᱮᱞᱟ ᱱᱟᱦᱟᱜ᱾ ᱛᱤᱱᱟᱹᱜ ᱜᱤᱯᱷᱴ ᱵᱟᱞᱟ ᱱᱟᱦᱟᱜ ᱞᱟᱜᱟᱛᱟᱨ ᱦᱤᱡᱩᱜ ᱯᱮ᱾ ᱤᱭᱩᱴᱩᱵᱽ ᱨᱮ? ᱦᱮᱸ, ᱤᱭᱩᱴᱩᱵᱽ ᱨᱮ᱾ ᱱᱚᱛᱮ ᱦᱚᱸᱢ ᱠᱚᱭᱚᱜᱟ, ᱦᱳᱭ, ᱞᱟᱹᱭ ᱢᱮ ᱦᱟᱸᱜ, ᱦᱮᱸ᱾ ᱢᱟᱱᱩ ᱨᱟᱱ ᱜᱩᱨᱩ ᱜᱚᱰᱰᱟ᱾ ᱢᱟᱱᱩ ᱨᱟᱱ ᱜᱩᱨᱩ ᱜᱚᱰᱰᱟ᱾ ᱦᱮᱸ, ᱨᱟᱱ, ᱨᱟᱱ᱾ ᱨᱟᱱ ᱵᱚᱞᱮ, ᱨᱟᱱ᱾ ᱟᱨ ᱠᱷᱟᱡ ᱚᱠᱚᱭ ᱫᱚᱠᱚ ᱨᱚᱲ ᱮᱫᱟ ᱨᱟᱢ, ᱨᱟᱱᱤᱧ ᱞᱟᱹᱭ ᱠᱟᱜ ᱛᱟᱠᱚᱣᱟ, ᱨᱟᱢ᱾ ᱛᱷᱚᱲᱟ ᱛᱷᱚᱲᱟ ᱞᱟᱸᱫᱟᱭ ᱢᱮ᱾ ᱵᱟᱝ ᱦᱩᱭᱩᱜᱼᱟ, ᱚᱱᱠᱟ ᱫᱚ ᱵᱟᱝ ᱨᱟᱠᱟᱵᱼᱟ᱾ RAN ᱨᱟᱱ ᱵᱚᱞᱮ᱾ ᱦᱮᱸ᱾ ᱟᱫᱚ ᱟᱨᱦᱚᱸ RAN ᱨᱟᱱ, ᱢᱟᱱᱩ ᱨᱟᱱ ᱜᱩᱨᱩ ᱜᱚᱰᱰᱟ᱾ ᱟᱨᱦᱚᱸ ᱢᱤᱫᱴᱮᱱ ᱵᱚᱞᱮ ᱵᱤᱴᱤ ᱜᱤᱫᱽᱨᱟᱹ ᱜᱮ ᱵᱩᱡᱷᱟᱹᱣ ᱠᱟᱜ ᱢᱮ, ᱩᱱᱤ ᱦᱚᱸᱭ ᱮᱢᱟᱣᱟᱭ ᱠᱟᱱᱟ᱾ ᱟᱨ ᱫᱚᱥᱟᱨᱤᱡ ᱫᱚ ᱜᱤᱰᱤ ᱪᱩᱢᱟᱹᱲᱟ ᱫᱮᱭᱟ᱾ ᱱᱚᱜᱼᱚᱭ ᱜᱤᱰᱤ ᱪᱩᱢᱟᱹᱲᱟ ᱫᱚ ᱱᱚᱜᱼᱚ ᱱᱚᱝᱠᱟ᱾ ᱜᱤᱰᱤ ᱪᱩᱢᱟᱹᱲᱟ ᱫᱚ ᱚᱱᱮ ᱚᱱᱠᱟ ᱜᱤᱰᱤ ᱪᱩᱢᱟᱹᱲᱟ ᱦᱩᱭᱩᱜ ᱠᱟᱱᱟ ᱦᱚᱲ ᱦᱚᱯᱚᱱᱟᱜ ᱫᱚ᱾ ᱟᱨ ᱢᱤᱫᱴᱮᱱ ᱵᱤᱴᱤ ᱜᱤᱫᱽᱨᱟᱹ ᱫᱚ ᱜᱟᱛᱮ ᱜᱤᱫᱽᱨᱟᱹ ᱜᱮ ᱚᱱᱮ ᱚᱱᱠᱟ ᱜᱤᱯᱷᱴ ᱫᱚᱠᱚ ᱮᱢᱟ ᱠᱚᱣᱟ, ᱵᱮ ᱜᱤᱰᱤ ᱪᱩᱢᱟᱹᱲᱟ ᱛᱮᱦᱚᱸ ᱩᱱᱠᱩ ᱫᱚ ᱵᱟᱠᱚ ᱜᱤᱰᱤ ᱪᱩᱢᱟᱹᱲᱟ, ᱟᱨ ᱥᱤᱫᱷᱟᱹ ᱠᱚ ᱮᱢᱟ ᱠᱚᱣᱟ ᱩᱱᱠᱩ ᱫᱚ᱾ ᱟᱫᱚ ᱮᱠᱫᱚᱢ ᱚᱱᱮ ᱵᱚᱱ ᱧᱮᱞᱮ ᱠᱟᱱᱟ, ᱩᱱᱤ ᱫᱚ ᱵᱤᱴᱤ ᱜᱤᱫᱽᱨᱟᱹ ᱠᱟᱱ ᱜᱮᱭᱟᱭ ᱟᱨ ᱜᱟᱛᱮ ᱠᱩᱲᱤ ᱜᱤᱫᱽᱨᱟᱹ ᱠᱟᱱ ᱜᱮᱭᱟᱭ, ᱥᱮ ᱮᱱᱛᱮ ᱚᱱᱮ ᱚᱱᱠᱟ ᱫᱚ ᱮᱢᱟᱣᱟᱫᱮᱭᱟ᱾ ᱟᱨ ᱵᱟᱱᱟᱨ ᱟᱹᱰᱤ ᱢᱚᱡᱽ ᱮ ᱰᱚᱵᱚᱜ ᱟᱜ ᱠᱤᱱᱟ᱾ ᱰᱚᱵᱚᱜ ᱡᱚᱦᱟᱨ ᱫᱚ ᱦᱚᱲ ᱦᱚᱯᱚᱱ ᱯᱚᱨᱚᱢᱯᱚᱨᱟ ᱨᱮᱭᱟᱜ ᱟᱹᱰᱤ ᱞᱟᱹᱴᱩᱣᱟᱜ ᱪᱤᱡᱽ ᱠᱟᱱᱟ ᱮᱱᱛᱮ, ᱟᱹᱰᱤ ᱜᱩᱱ ᱯᱚᱨᱚᱵᱽ ᱪᱤᱡᱽ ᱠᱟᱱᱟ᱾ ᱮ ᱥᱟᱱᱛᱤ, ᱱᱤᱝᱠᱟ, ᱱᱤᱝᱠᱟ᱾ ᱱᱤᱝᱠᱟᱜ ᱢᱮ᱾ ᱵᱟ, ᱱᱚᱰᱮ ᱯᱷᱳᱴᱳ ᱞᱮ ᱠᱷᱤᱪᱟᱹᱣ ᱮᱫᱟ, ᱵᱷᱤᱰᱤᱭᱳ ᱫᱚ᱾ ᱦᱮᱸ, ᱦᱮᱸ, ᱪᱟᱞᱟᱜ ᱢᱮ ᱱᱚᱰᱮ᱾ ᱢᱟ, ᱟᱫᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱮᱠᱫᱚᱢ ᱟᱵᱚ ᱥᱟᱱᱛᱟᱞ ᱟᱹᱨᱤᱪᱟᱹᱞᱤ, ᱮᱠᱫᱚᱢ ᱡᱚᱵᱚᱨᱡᱚᱥᱛ ᱯᱨᱳᱜᱨᱟᱢ ᱪᱟᱞᱟᱜ ᱠᱟᱱᱟ ᱱᱚᱰᱮ᱾ ᱟᱨ ᱱᱚᱣᱟ ᱫᱚ ᱮᱠᱫᱚᱢ ᱧᱮᱞ ᱛᱟᱵᱚᱱ ᱯᱮ, ᱢᱟᱱᱩ ᱨᱟᱱ ᱜᱩᱨᱩ ᱜᱚᱰᱰᱟ ᱪᱮᱱᱮᱞ ᱠᱷᱚᱱ ᱜᱟᱯᱟ ᱠᱷᱟᱡ ᱜᱮᱯᱮ ᱧᱮᱞᱟ ᱮᱠᱫᱚᱢ ᱴᱟᱴᱠᱟ ᱴᱟᱴᱠᱤ᱾ ᱭᱟᱱᱤ ᱜᱟᱯᱟ 10 ᱵᱟᱡᱮ ᱦᱟᱹᱵᱤᱡ ᱛᱮᱯᱮ ᱧᱮᱞᱟ᱾ ᱱᱤᱛᱚᱜ ᱫᱚ ᱟᱯᱞᱳᱰ ᱨᱮᱦᱚᱸ ᱥᱚᱢᱚᱭ ᱞᱟᱜᱟᱣ ᱞᱮᱭᱟ ᱱᱟᱦᱟᱜ, ᱟᱫᱚ ᱵᱟᱞᱮ ᱟᱯᱞᱳᱰ ᱦᱟᱛᱟᱲ ᱠᱟᱫᱟ, ᱱᱤᱛᱚᱜ ᱞᱮ ᱠᱷᱤᱪᱟᱹᱣᱟ᱾ ᱜᱟᱯᱟ ᱟᱯᱞᱳᱰ ᱫᱚ ᱦᱩᱭᱩᱜᱼᱟ᱾ ᱟᱫᱚ ᱱᱤᱛᱚᱝ ᱫᱚ ᱱᱚᱸᱰᱮ ᱜᱮ ᱱᱤᱛᱚᱜ ᱫᱚᱞᱮ ᱢᱩᱪᱟᱹᱫᱟ ᱢᱤᱫᱴᱮᱱ ᱵᱷᱤᱰᱤᱭᱳ ᱫᱚ, ᱟᱨᱦᱚᱸ ᱫᱚᱥᱟᱨᱟᱜ ᱵᱷᱤᱰᱤᱭᱳ᱾